ᱦᱟᱯ ᱨᱤᱪᱟᱨᱡᱽ ᱪᱟᱵᱟᱣ ᱠᱟᱱᱟ, ᱵᱩᱡᱽ ᱫᱟᱢ, ᱟᱫᱚ ᱱᱚᱣᱟ ᱞᱟᱜᱟᱣ ᱠᱟᱫᱟ᱾ ᱚ, ᱡᱤᱥᱩ ᱵᱟᱹᱵᱩ ᱥᱮ? ᱦᱮᱸ, ᱦᱮᱸ, ᱦᱮᱸ᱾ ᱮᱱᱟᱱ ᱠᱷᱚᱱ ᱵᱟᱢ ᱨᱤᱥᱤᱵᱷ ᱫᱟ ᱱᱚᱣᱟ ᱛᱮ᱾ ᱚ, ᱨᱤᱥᱤᱵᱷ ᱫᱚ ᱢᱤᱫ ᱫᱷᱟᱣ ᱨᱤᱧ, ᱤᱧ ᱵᱟᱹᱧ ᱧᱮᱞ ᱠᱟᱫ ᱛᱟᱦᱮᱱᱟ, ᱜᱷᱩᱨᱮ ᱟᱨᱤᱧ ᱨᱤᱰᱟᱭᱟᱞ ᱞᱮᱫᱟ ᱱᱚᱣᱟ᱾ ᱟᱪᱪᱷᱟ, ᱟᱪᱪᱷᱟ᱾ ᱟᱫᱚ ᱛᱟᱦᱞᱮ ᱩᱱᱫᱚ ᱪᱮᱫ ᱵᱮᱥᱛᱚ ᱥᱮ ᱪᱮᱫ ᱞᱮᱠᱟᱭ ᱞᱟᱹᱭ ᱠᱮᱫᱟ? ᱚᱠᱚᱭ ᱵᱮᱱ ᱟᱹᱜᱩ ᱞᱮᱫᱼᱟ ᱪᱚᱯ? ᱪᱚᱯ ᱤᱧ ᱦᱤᱲᱤᱧ ᱠᱤᱫᱤᱧ᱾ ᱢᱟ ᱟᱫᱚ ᱥᱟᱹᱨᱤ ᱫᱚᱢ ᱥᱟᱹᱨᱤ ᱠᱷᱚᱵᱚᱨ ᱠᱚ ᱞᱟᱹᱭ ᱢᱮ ᱢᱟ᱾ ᱟᱫᱚ ᱱᱚᱰᱮ ᱜᱤᱧ ᱦᱮᱡ ᱟᱠᱟᱱᱟ, ᱮᱱᱟᱱ ᱨᱤᱧ ᱦᱮᱡ ᱥᱮᱴᱮᱨ ᱟᱠᱟᱱᱟ᱾ ᱯᱟᱛᱟ ᱴᱟᱺᱰᱤ ᱨᱮ? ᱦᱮᱸ, ᱯᱟᱛᱟ ᱴᱟᱺᱰᱤ ᱨᱮ ᱯᱩᱨᱟᱹᱧ ᱢᱟᱨᱠᱮᱴᱤᱝ ᱫᱟ᱾ ᱚ, ᱪᱮᱫ ᱮᱢ ᱢᱟᱨᱠᱮᱴᱤᱝ ᱫᱟ? ᱚᱸᱰᱮ ᱤᱭᱟᱹ ᱠᱚ, ᱟᱵᱚᱣᱟᱜ᱾ ᱚ᱾ ᱟᱫᱚ ᱦᱟᱛᱟᱣ ᱫᱚ ᱧᱮᱞ ᱵᱟᱲᱟᱭ ᱫᱟᱠᱚ ᱡᱚᱛᱚ ᱠᱚ, ᱚᱱᱟ ᱞᱤᱯᱷᱞᱮᱴ ᱠᱚ ᱤᱫᱤᱭᱮᱫᱟ᱾ ᱦᱮᱸ᱾ ᱠᱚ ᱟᱥᱟᱥ ᱠᱚ ᱮᱢᱚᱜ ᱠᱟᱱᱟ ᱠᱚ, ᱵᱷᱟᱜᱮ ᱠᱚ, ᱡᱚᱛᱚ ᱜᱮ ᱨᱟᱹᱥᱠᱟᱹ ᱠᱚ ᱵᱩᱡᱽ ᱫᱟ, ᱟᱹᱰᱤ ᱨᱟᱹᱥᱠᱟᱹ ᱠᱚ ᱵᱩᱡᱷᱟᱹᱜ ᱠᱟᱱᱟ᱾ ᱦᱮᱸ᱾ ᱟᱪᱪᱷᱟ, ᱟᱪᱪᱷᱟ᱾ ᱨᱚᱵᱤᱱ ᱵᱟᱹᱵᱩ ᱛᱚ ᱩᱱᱟᱹᱜ ᱫᱚ ᱵᱟᱭ ᱦᱮᱸ᱾ ᱦᱮᱸ᱾ ᱟᱫᱚ ᱜᱟᱞᱢᱟᱨᱟᱣ ᱠᱟᱛᱮ ᱠᱷᱟᱡ ᱜᱟᱹᱰᱤ ᱛᱮᱜᱮ ᱵᱚᱱ ᱵᱟᱜᱟᱣ ᱠᱚᱜ ᱠᱮᱭᱟ, ᱦᱟᱱᱛᱮ ᱢᱤᱫ ᱴᱨᱟᱠ ᱢᱟᱞ ᱵᱚᱱ ᱤᱫᱤ ᱠᱮᱭᱟ, ᱧᱮᱞ ᱠᱮᱭᱟ ᱠᱚ ᱦᱚᱲ᱾ ᱦᱮᱸ, ᱚᱱᱟ ᱜᱮᱛᱚ ᱟᱫᱚ ᱟᱯᱮ ᱵᱤᱲᱤ ᱜᱮᱛᱚ ᱦᱳ᱾ ᱵᱟᱹᱱᱩᱜ, ᱵᱟᱹᱱᱩᱜ᱾ ᱦᱮᱸ, ᱟᱫᱚ ᱛᱟᱦᱞᱮ ᱮᱱᱟᱱ ᱫᱚ ᱤᱱᱴᱟᱨᱵᱷᱤᱭᱩᱧ ᱦᱟᱛᱟᱣ ᱠᱮᱫᱟ, ᱛᱟᱦᱞᱮ ᱟᱢ ᱢᱟᱨᱯᱷᱚᱛ ᱛᱮᱦᱚᱧ ᱦᱟᱛᱟᱣ ᱮᱫᱟ᱾ ᱦᱮᱸ᱾ ᱟᱢ ᱫᱚ ᱛᱤᱨᱮᱢ ᱥᱮᱴᱮᱨ ᱠᱟᱱᱟ ᱚᱸᱰᱮ? ᱤᱧ ᱥᱮᱴᱮᱨ ᱠᱟᱹᱱᱟᱹᱧ 12ᱴᱟ ᱛᱮ᱾ 11:30, 12ᱴᱟ᱾ ᱟᱨ ᱪᱮᱫ ᱞᱮᱠᱟ ᱦᱚᱲ ᱠᱚ ᱡᱟᱣᱨᱟ ᱟᱠᱟᱱᱟ? ᱦᱚᱲ ᱫᱚ ᱦᱤᱭᱩᱡᱽ ᱦᱚᱲ᱾ ᱚ᱾ ᱦᱮᱸ, ᱟᱫᱚ ᱢᱟ ᱛᱟᱦᱞᱮ ᱟᱢᱟᱜ ᱢᱤᱫᱴᱤᱡ ᱵᱟᱨᱭᱟ ᱤᱱᱴᱟᱨᱵᱷᱤᱭᱩᱧ ᱦᱟᱛᱟᱣᱮᱫ ᱛᱟᱢᱟ᱾ ᱛᱟᱦᱞᱮ ᱛᱮᱦᱮᱧ ᱫᱚ ᱟᱢ ᱫᱚ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱚᱦᱚ ᱥᱚᱢᱯᱟᱫᱚᱠ᱾ ᱦᱮᱸ, ᱦᱮᱸ, ᱦᱮᱸ᱾ ᱛᱟᱦᱞᱮ ᱢᱟ ᱩᱯᱨᱩᱢ ᱞᱟᱹᱭ ᱛᱟᱢ᱾ ᱤᱧᱟᱹᱜ ᱩᱯᱨᱩᱢ ᱫᱚ ᱦᱩᱭᱩᱜ ᱠᱟᱱᱟ ᱡᱤᱥᱩ ᱢᱩᱨᱢᱩ, ᱟᱹᱛᱩ ᱫᱚ ᱯᱟᱹᱨᱤᱭᱟᱹ, ᱯᱳᱥᱴ ᱵᱮᱡᱤᱭᱟᱛᱳᱲ, ᱟᱨ ᱯᱚᱨᱜᱚᱱᱟ ᱡᱮᱞᱟ ᱵᱟᱸᱠᱩᱲᱟ᱾ ᱦᱮᱸ, ᱟᱫᱚ ᱜᱚᱢᱠᱮ, ᱱᱚᱜᱼᱚᱭ ᱡᱮ ᱛᱮᱦᱮᱧ ᱚᱱᱟ ᱪᱮᱫ ᱡᱟᱭᱜᱟ ᱨᱮᱢ ᱪᱟᱞᱟᱣ ᱠᱟᱱᱟ? ᱱᱚᱣᱟ ᱫᱚ ᱪᱷᱟᱛᱱᱟ ᱛᱷᱟᱱᱟ ᱨᱮᱱᱟᱜ ᱥᱤᱞᱤᱵᱚᱱᱟ ᱟᱹᱛᱩ᱾ ᱟᱪᱪᱷᱟ, ᱟᱪᱪᱷᱟ᱾ ᱛᱚ, ᱛᱟᱦᱞᱮ ᱯᱟᱛᱟ ᱧᱮᱞ ᱜᱮ, ᱢᱟᱱᱮ ᱚᱱᱟ ᱫᱚ ᱪᱮᱫ ᱠᱚ ᱯᱟᱛᱟ ᱦᱩᱭᱩᱜ ᱠᱟᱱᱟ? ᱢᱟᱱᱮ ᱥᱟᱱᱛᱟᱲᱟᱜ ᱜᱮᱥᱮ ᱟᱨᱚ ᱡᱚᱛᱚ ᱦᱚᱲᱟᱜ ᱪᱮᱫ ᱞᱮᱠᱟ? ᱱᱚᱣᱟ ᱯᱟᱛᱟ ᱫᱚ ᱥᱚᱢᱚᱭᱤᱛᱟ ᱢᱚᱴ ᱨᱮᱱ ᱥᱟᱫᱷᱩ ᱟᱨᱠᱤ᱾ ᱦᱮᱸ᱾ ᱚᱠᱟ ᱢᱚᱴ ᱨᱮᱱ? ᱦᱮᱸ, ᱥᱚᱢᱚᱭᱤᱛᱟ ᱢᱚᱴ᱾ ᱥᱚᱢᱚᱭᱤᱛᱟ ᱢᱚᱴ᱾ ᱦᱮᱸ᱾ ᱥᱚᱢᱚᱭᱤᱛᱟ ᱢᱚᱴ, ᱩᱱᱤᱭᱟᱜ ᱩᱫᱽᱫᱳᱜᱽ ᱛᱮᱜᱮ ᱩᱱᱤ ᱱᱚᱣᱟ ᱮᱥᱴᱟᱵᱞᱤᱥ ᱠᱟᱱᱟ᱾ ᱱᱮᱥ ᱞᱤᱭᱟᱹ 28 ᱵᱚᱪᱷᱚᱨ ᱦᱩᱭᱩᱜ ᱠᱟᱱᱟ ᱱᱚᱣᱟ᱾ ᱦᱮᱸ᱾ ᱟᱫᱚ ᱥᱟᱱᱟᱢ ᱠᱚᱜᱮ ᱩᱱᱠᱩ ᱱᱚᱣᱟ ᱯᱟᱛᱟ ᱨᱮᱱᱟᱜ ᱡᱚᱛᱚ ᱟᱹᱫᱤᱵᱟᱹᱥᱤ ᱠᱚᱜᱮ ᱥᱮᱵᱟ ᱛᱟᱠᱚ ᱢᱤᱞᱚᱱ ᱢᱮᱞᱟ᱾ ᱟᱪᱪᱷᱟ, ᱟᱪᱪᱷᱟ᱾ ᱟᱨ ᱤᱭᱟᱹ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱮᱨᱣᱟᱞ ᱥᱩᱫᱽᱫᱷᱚ ᱢᱤᱞᱚᱱ ᱢᱮᱞᱟ᱾ ᱴᱷᱟᱶ ᱫᱚ ᱦᱩᱭᱩᱜ ᱠᱟᱱᱟ, ᱦᱮᱸ, ᱵᱩᱨᱩ ᱡᱟᱯᱟᱜ, ᱥᱩᱥᱩᱱᱤ ᱵᱩᱨᱩ ᱡᱟᱯᱟᱜ᱾ ᱟᱹᱰᱤ ᱱᱟᱯᱟᱭ, ᱦᱮᱸ, ᱟᱹᱰᱤ ᱫᱤᱥᱚᱢ ᱫᱤᱥᱚᱢ ᱠᱚ ᱦᱮᱡ ᱠᱟᱱᱟ, ᱵᱤᱫᱮᱥ ᱨᱮᱱ ᱠᱚ ᱦᱮᱡ ᱠᱟᱱᱟ, ᱮᱴᱟᱜ ᱥᱴᱮᱴ ᱠᱷᱚᱱ ᱠᱚ ᱦᱮᱡ ᱠᱟᱱᱟ, ᱩᱛᱛᱚᱨ ᱫᱤᱱᱟᱡᱽᱯᱩᱨ, ᱢᱚᱱᱤᱯᱩᱨ, ᱦᱮᱸ, ᱱᱚᱛᱮ ᱡᱷᱟᱲᱠᱷᱚᱸᱰ, ᱱᱚᱛᱮ ᱩᱲᱤᱥᱥᱟ, ᱵᱤᱥᱮᱥ ᱠᱟᱨᱛᱮ ᱟᱵᱚ ᱟᱹᱫᱤᱵᱟᱹᱥᱤ ᱠᱚᱨᱮᱱ, ᱢᱟᱱᱮ ᱠᱚ ᱟᱵᱚᱣᱟᱜ, ᱟᱵᱚ ᱥᱟᱱᱛᱟᱲᱟᱜ ᱱᱟᱹᱴᱩᱣᱟᱹ ᱫᱚᱱ, ᱥᱟᱲᱯᱟ ᱮᱱᱮᱡ, ᱞᱟᱜᱽᱬᱮ ᱮᱱᱮᱡ, ᱦᱮᱸ, ᱮᱢᱟᱱ ᱮᱢᱟᱱ ᱛᱮ ᱥᱟᱵ ᱨᱟᱠᱟᱵ ᱠᱟᱫᱟ ᱮᱵᱚᱝ ᱮᱠᱫᱚᱢ ᱯᱩᱨᱟᱹ ᱮᱠᱫᱚᱢ ᱮᱱᱮᱡ ᱠᱟᱱᱟ ᱠᱚ, ᱥᱮᱨᱮᱧ ᱫᱟᱠᱚ ᱮᱠᱫᱚᱢ᱾ ᱟᱪᱪᱷᱟ, ᱟᱪᱪᱷᱟ᱾ ᱟᱨ ᱱᱚᱣᱟ ᱫᱚ ᱩᱱᱤ ᱥᱚᱢᱚᱭᱤᱛᱟ ᱢᱚᱴ ᱥᱟᱹᱫᱷᱩ ᱤᱭᱟᱹᱛᱮ ᱩᱫᱽᱫᱳᱜᱽ ᱛᱮ ᱦᱩᱭᱩᱜ ᱠᱟᱱᱟ᱾ ᱦᱮᱸ, ᱱᱮᱥ ᱫᱚ 28 ᱵᱚᱪᱷᱚᱨ ᱦᱩᱭᱩᱜ ᱠᱟᱱᱟ᱾ ᱟᱪᱪᱷᱟ, ᱟᱪᱪᱷᱟ᱾ ᱚᱸᱰᱮ ᱯᱮ ᱥᱮᱱ ᱠᱟᱱ ᱛᱟᱵᱚᱱᱟ, ᱱᱚᱜᱼᱚᱭ ᱡᱮ ᱦᱮᱸ, ᱤᱭᱟᱹ, ᱞᱩᱜᱽᱲᱤᱡ ᱞᱟᱯᱚ, ᱛᱟᱨᱯᱚᱨ ᱡᱚᱱᱚᱜ ᱮᱢᱟᱱ᱾ ᱦᱮᱸ᱾ ᱥᱟᱱᱟᱢ ᱠᱚᱠᱚ ᱟᱹᱜᱩ ᱟᱠᱟᱫᱟ ᱟᱵᱚ ᱟᱹᱫᱤᱵᱟᱹᱥᱤ ᱠᱚᱣᱟᱜ, ᱢᱮᱱᱞᱤ ᱱᱚᱣᱟ ᱟᱵᱚ ᱟᱹᱫᱤᱵᱟᱹᱥᱤ ᱠᱚᱣᱟᱜ ᱱᱚᱣᱟ ᱫᱚ ᱛᱟᱦᱮᱱ ᱠᱟᱞᱪᱟᱨ ᱠᱚ ᱮᱵᱚᱝ ᱨᱮᱱᱟᱜ ᱠᱟᱹᱢᱤ ᱠᱚ, ᱦᱮᱸ, ᱚᱱᱟ ᱥᱟᱶᱛᱮ ᱥᱟᱹᱨᱤ ᱫᱷᱚᱨᱚᱢ ᱜᱩᱨᱩ ᱴᱷᱟᱹᱠᱩᱨ ᱥᱮᱵᱟᱥᱨᱚᱢ ᱠᱚ ᱤᱭᱟᱹ ᱠᱷᱚᱱ ᱨᱟᱱ ᱢᱩᱨᱜᱟᱹᱱ ᱟᱹᱜᱩ ᱦᱩᱭ ᱟᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱨᱮᱦᱚᱸ ᱥᱟᱱᱟᱢ ᱥᱟᱱᱛᱟᱲ ᱠᱚ, ᱫᱤᱠᱩ ᱯᱩᱥᱤ ᱠᱚ, ᱥᱟᱱᱟᱢ ᱠᱚᱜᱮ ᱟᱹᱰᱤ ᱨᱟᱹᱥᱠᱟᱹ ᱥᱟᱺᱦᱤᱡ ᱠᱚ ᱧᱮᱞ ᱮᱫᱟ ᱠᱚ, ᱟᱹᱰᱤ ᱦᱟᱦᱟᱲᱟᱜ ᱠᱚ ᱟᱹᱭᱠᱟᱹᱣ ᱮᱫᱟ᱾ ᱱᱚᱣᱟ ᱫᱚ ᱫᱟᱯᱟᱞ ᱛᱟᱦᱮᱸ ᱠᱟᱱᱟ ᱛᱚ᱾ ᱦᱮᱸ᱾ ᱟᱫᱚ ᱱᱩᱱᱟᱹᱜ ᱟᱵᱚᱣᱟᱜ ᱱᱚᱣᱟ, ᱱᱩᱱᱟᱹᱜ ᱡᱮ ᱜᱟᱹᱦᱤᱨ ᱢᱮᱱᱟᱜᱼᱟ, ᱡᱮ ᱱᱩᱱᱟᱹᱜ ᱢᱮᱱᱟᱜᱼᱟ, ᱚᱱᱟ ᱡᱤᱱᱤᱥ ᱠᱚ ᱵᱟᱝ ᱠᱚ ᱵᱟᱲᱟᱭᱟ᱾ ᱟᱫᱚ ᱱᱤᱛ ᱦᱚᱸ ᱧᱮᱞ ᱠᱟᱛᱮ ᱠᱚ ᱠᱚ ᱫᱤᱠᱩ ᱠᱚ ᱟᱹᱰᱤ ᱩᱭᱩᱝ ᱠᱟᱛᱮ ᱠᱚ ᱧᱮᱞ ᱮᱫᱟ, ᱟᱹᱰᱤ ᱨᱟᱹᱥᱠᱟᱹ ᱥᱟᱺᱦᱤᱡ ᱠᱚ ᱵᱩᱡᱷᱟᱹᱣ ᱠᱟᱱᱟ᱾ ᱵᱩᱡᱷᱟᱹᱣᱮᱫ ᱠᱚᱣᱟ ᱠᱚ, ᱢᱮᱛᱟ ᱠᱚ ᱠᱟᱹᱱᱟᱹᱧ, ᱱᱚᱣᱟ ᱨᱟᱱ ᱫᱚ ᱱᱚᱜᱼᱚᱭ ᱯᱤᱭᱳ ᱵᱳᱰᱤᱝ ᱟᱜ ᱢᱮᱱᱟᱜᱼᱟ, ᱵᱷᱟᱨᱚᱛ ᱫᱤᱥᱚᱢ, ᱟᱵᱚ ᱵᱷᱟᱨᱚᱛ ᱵᱚᱨᱥᱚ ᱨᱮ ᱵᱨᱤᱴᱤᱥ ᱟᱢᱚᱞ ᱞᱟᱦᱟᱨᱮ ᱡᱚᱠᱷᱚᱱ ᱦᱮᱡ ᱞᱮᱱᱟᱭ ᱢᱤᱥᱚᱱᱟᱨᱤ ᱵᱷᱟᱨᱚᱛ ᱫᱤᱥᱚᱢ ᱨᱮᱱ, ᱩᱱᱤ ᱱᱚᱣᱟ ᱟᱵᱚ ᱥᱟᱱᱛᱟᱲ ᱠᱚᱨᱮᱱ ᱦᱟᱯᱲᱟᱢ ᱠᱚᱴᱷᱮᱱ ᱠᱷᱚᱱ ᱛᱩᱢᱟᱹᱞ ᱠᱟᱛᱮ, ᱨᱟᱱ ᱢᱩᱨᱜᱟᱹᱱ ᱛᱩᱢᱟᱹᱞ ᱠᱟᱛᱮ ᱩᱱᱤ ᱚᱞ ᱠᱟᱫᱟᱭ᱾ ᱦᱮᱸ, ᱚᱞ ᱠᱟᱛᱮ ᱟᱫᱚ ᱚᱱᱟ ᱵᱳᱭ ᱜᱮ ᱟᱞᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱯᱟᱦᱴᱟ ᱠᱷᱚᱱ, ᱦᱮᱸ, ᱟᱞᱮ ᱯᱨᱚᱪᱟᱨ ᱫᱟᱞᱮ, ᱞᱟᱹᱭ ᱟᱠᱚ ᱠᱟᱱᱟᱞᱮ, ᱮᱵᱚᱝ ᱡᱚᱛᱚ ᱟᱹᱰᱤ ᱨᱟᱹᱥᱠᱟᱹ ᱥᱟᱞᱟᱜ ᱠᱚ ᱦᱟᱛᱟᱣ ᱟᱛᱟᱝ ᱫᱟᱨᱟᱢ ᱫᱟᱠᱚ᱾ ᱟᱪᱪᱷᱟ, ᱟᱪᱪᱷᱟ᱾ ᱟᱞᱮ, ᱦᱮᱸ, ᱟᱨ ᱠᱟᱛᱮᱫ ᱦᱳᱢ ᱰᱮᱞᱤᱵᱷᱟᱨᱤ ᱮᱢᱟ ᱠᱚ ᱨᱮᱱᱟᱜ ᱟᱥᱟᱥ ᱤᱧ ᱮᱢᱟ ᱠᱚ ᱠᱟᱱᱟ᱾ ᱡᱟᱦᱟᱸᱭ ᱡᱟᱦᱟᱸ ᱴᱷᱟᱶ ᱨᱮᱱ ᱠᱟᱱᱟᱭ ᱥᱮ, ᱡᱟᱦᱟᱸᱭ ᱡᱩᱫᱤ ᱥᱩᱨ ᱧᱚᱜ ᱨᱮᱱ ᱠᱟᱱᱟᱭ, ᱩᱱᱤ ᱚᱱᱟ ᱥᱩᱨ ᱨᱮᱱ ᱤᱧ ᱞᱟᱹᱭ, ᱮᱰᱨᱮᱥ ᱤᱧ ᱞᱟᱹᱭ ᱠᱟᱱᱟ, ᱚᱸᱰᱮ ᱴᱷᱤᱠ ᱮᱢᱟᱭ ᱠᱟᱹᱱᱟᱹᱧ ᱟᱨ ᱱᱚᱣᱟ ᱱᱟᱢᱵᱟᱨ ᱨᱮ ᱯᱷᱳᱱ ᱢᱮ᱾ ᱟᱫᱚ ᱠᱤᱪᱷᱩ ᱠᱤᱪᱷᱩ ᱠᱚ ᱢᱮᱱᱫᱟ ᱡᱮ, "ᱵᱟᱝ, ᱱᱚᱝᱠᱟ ᱟᱞᱮ ᱨᱟᱱ ᱞᱮ ᱦᱟᱛᱟᱣ ᱵᱟᱲᱟ ᱠᱟᱫᱟ, ᱯᱷᱳᱱ ᱵᱟᱠᱚ ᱨᱟᱠᱟᱵᱟ᱾" ᱟᱫᱚ ᱤᱧ ᱫᱚ ᱥᱟᱱᱛᱟᱲ ᱵᱚᱭᱦᱟ, ᱟᱞᱮ ᱥᱟᱱᱛᱟᱲ ᱠᱟᱱ ᱜᱮᱭᱟᱞᱮ, ᱟᱯᱮ ᱫᱚ ᱯᱷᱳᱱ ᱟᱯᱮ ᱛᱚ, ᱯᱷᱳᱱ ᱧᱮᱞ ᱟᱯᱮ, ᱥᱟᱵ ᱟᱞᱮ ᱥᱮ ᱵᱟᱞᱮ ᱥᱟᱵᱟ, ᱯᱷᱳᱱ ᱞᱟᱜᱟᱣ ᱯᱮ, ᱡᱟᱪᱟᱭ ᱯᱮ, ᱯᱷᱳᱱ ᱨᱟᱱ ᱦᱟᱛᱟᱣ ᱫᱚ ᱵᱟᱝ ᱦᱩᱭᱩᱜᱼᱟ᱾ ᱦᱮᱸ, ᱦᱮᱸ᱾ ᱟᱨ ᱢᱮᱛᱟ ᱠᱚᱣᱟ, ᱱᱚᱣᱟ ᱫᱚ ᱟᱞᱮ ᱫᱚ ᱱᱚᱣᱟ ᱟᱵᱚ ᱥᱟᱱᱛᱟᱲᱟᱜ ᱞᱮᱠᱟ, ᱥᱟᱱᱛᱟᱲ ᱞᱮᱠᱟ ᱠᱟᱛᱮ ᱟᱞᱮ ᱨᱤᱥᱟᱨᱪ ᱠᱟᱛᱮ ᱱᱚᱣᱟ ᱞᱮ, ᱟᱞᱮ ᱱᱤᱡᱮ ᱞᱮ ᱵᱮᱱᱟᱣ ᱠᱟᱫᱟ, ᱵᱮᱱᱟᱣ ᱠᱟᱛᱮ ᱟᱯᱮ ᱴᱷᱮᱱ ᱱᱚᱜᱼᱚᱭ ᱞᱮ ᱥᱟᱢᱟᱝ ᱠᱟᱫᱟ, ᱡᱟᱛᱮ ᱟᱵᱚᱣᱟᱜ ᱥᱟᱹᱨᱤ ᱫᱷᱚᱨᱚᱢ ᱯᱟᱥᱱᱟᱣ ᱥᱟᱶ ᱥᱟᱶᱛᱮ ᱱᱚᱣᱟ ᱨᱟᱱ ᱢᱩᱨᱜᱟᱹᱱ, ᱟᱵᱚᱣᱟᱜ ᱨᱟᱱ ᱢᱩᱨᱜᱟᱹᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨᱟᱜ ᱥᱮᱵᱟᱥᱨᱚᱢ ᱯᱟᱦᱴᱟ ᱠᱷᱚᱱ ᱡᱮ ᱡᱟᱛᱮ ᱟᱵᱚ ᱥᱟᱱᱛᱟᱲ ᱠᱚ ᱮᱵᱚᱝ ᱮᱴᱟᱜ ᱜᱟᱛᱟᱠ ᱨᱮᱱ ᱫᱤᱠᱩ ᱯᱩᱥᱤ ᱠᱚᱦᱚᱸ ᱡᱟᱛᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱠᱚ ᱡᱚᱢ ᱢᱟ, ᱱᱟᱯᱟᱭᱚᱜ ᱢᱟ᱾ ᱦᱮᱸ᱾ ᱠᱟᱹᱢᱤ ᱦᱚᱨᱟ ᱞᱮ ᱫᱷᱩᱨᱟᱹᱣ ᱠᱟᱱᱟ᱾ ᱦᱟᱯᱮᱱ ᱫᱤᱱᱟᱜ ᱫᱚ, ᱦᱟᱯᱮᱱ ᱫᱤᱱ ᱜᱚᱴᱟ ᱵᱟᱸᱠᱩᱲᱟ ᱡᱮᱞᱟ ᱠᱷᱚᱡ ᱞᱮ ᱮᱦᱚᱵ ᱟᱠᱟᱫᱟ᱾ ᱦᱮᱸ᱾ ᱛᱟᱨᱯᱚᱨᱮ ᱵᱟᱹᱭ ᱵᱟᱹᱭᱛᱮ ᱜᱚᱴᱟ ᱯᱚᱥᱪᱤᱢ ᱵᱟᱝᱞᱟ ᱪᱟᱞᱟᱣ ᱠᱟᱱᱟ, ᱮᱢᱚᱱᱠᱤ ᱫᱚᱠᱠᱷᱤᱱ ᱵᱚᱝᱜᱚ ᱫᱚᱞᱮ ᱚᱞᱨᱮᱰᱤ ᱞᱮ ᱥᱟᱵ ᱠᱚᱨᱟᱣ ᱠᱟᱫᱟ᱾ ᱠᱳᱞᱠᱟᱛᱟ ᱥᱮᱫ ᱦᱚᱸ, ᱱᱚᱛᱮ ᱯᱩᱨᱩᱞᱤᱭᱟᱹ ᱥᱮᱫ ᱦᱚᱸ, ᱦᱮᱸ, ᱱᱚᱛᱮ ᱩᱲᱤᱥᱥᱟ ᱡᱟᱯᱟᱜ ᱥᱮᱫ ᱦᱚᱸ ᱜᱚᱴᱟ ᱞᱮ ᱯᱟᱥᱱᱟᱣ ᱠᱟᱫᱟ᱾ ᱟᱞᱮᱭᱟᱜ ᱮᱢ ᱟᱹᱠᱷᱤᱨ ᱫᱤᱱ ᱦᱤᱞᱳᱜ ᱡᱮ ᱱᱚᱣᱟ ᱢᱤᱫᱴᱮᱱ ᱡᱮᱞᱟ ᱢᱤᱫᱴᱮᱱ ᱟᱵᱚ ᱥᱟᱱᱛᱟᱲ ᱜᱟᱛᱟᱠ ᱢᱤᱫᱴᱮᱱ ᱯᱤᱭᱳ ᱵᱳᱰᱤᱝ ᱦᱟᱥᱯᱟᱛᱟᱞ, ᱚᱱᱟ ᱠᱩᱠᱢᱩ ᱢᱮᱱᱟᱜ ᱟᱠᱟᱫ ᱛᱟᱞᱮᱭᱟ᱾ ᱦᱮᱸ, ᱦᱮᱸ, ᱦᱮᱸ᱾ ᱡᱟᱠ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱚᱸᱰᱮᱱᱟᱜ ᱠᱷᱚᱵᱚᱨᱟ ᱠᱚ ᱮᱢ ᱮᱫᱟ, ᱮᱵᱚᱝ ᱚᱸᱰᱮ ᱥᱤᱣᱞᱤᱵᱚᱱᱟ ᱨᱮ ᱱᱚᱜᱼᱚᱭ ᱡᱮ ᱥᱚᱢᱚᱭ ᱛᱟᱢ ᱢᱳᱴ ᱱᱩᱠᱩ ᱡᱮ ᱠᱷᱮᱨᱣᱟᱞ ᱛᱩᱠᱟᱹ ᱢᱮᱱᱛᱮ ᱡᱟᱦᱟᱸ ᱠᱚ ᱠᱚᱨᱟᱣ ᱮᱫᱟ ᱠᱚ, ᱛᱚ ᱚᱸᱰᱮ ᱡᱮ ᱟᱵᱚ ᱯᱟᱦᱴᱟ ᱥᱮᱱ ᱠᱷᱚᱱ ᱦᱚᱸ ᱪᱟᱞᱟᱜ ᱨᱮᱱᱟᱜ ᱫᱟᱣ ᱯᱮ ᱧᱟᱢ ᱟᱠᱟᱫᱟ, ᱚᱸᱰᱮ ᱡᱮ ᱡᱟᱠ ᱡᱟᱦᱟᱸ ᱴᱩᱠᱩ ᱜᱮ, ᱛᱚ ᱢᱟᱲᱟᱝ ᱠᱷᱚᱱ ᱩᱱᱟᱹᱜ ᱵᱟᱲᱟᱭ ᱵᱟᱝ ᱛᱟᱦᱮᱸ ᱞᱮᱱ ᱛᱮ, ᱵᱟᱠᱷᱟᱡ ᱫᱚ ᱟᱨᱚ ᱰᱷᱮᱨ ᱨᱟᱱ ᱵᱚᱱ ᱤᱫᱤ ᱠᱮᱭᱟ᱾ ᱟᱫᱚ ᱡᱟᱠ, ᱱᱮᱥ ᱵᱚᱱ ᱵᱟᱲᱟᱭ ᱠᱮᱫᱟ᱾ ᱟᱨ ᱵᱟᱸᱠᱩᱲᱟ ᱡᱮᱞᱟ ᱨᱮᱱ ᱢᱟ ᱮᱱᱠᱷᱟᱱ ᱱᱩᱭ ᱫᱚ ᱥᱚᱦᱚ ᱥᱚᱢᱯᱟᱫᱚᱠ ᱠᱟᱱᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱢᱟᱱᱚᱛᱟᱱ ᱡᱤᱥᱩ ᱢᱩᱨᱢᱩ ᱜᱚᱢᱠᱮ᱾ ᱠᱚᱲᱟ, ᱪᱮᱫ ᱟᱹᱛᱩ ᱛᱟᱢ, ᱧᱩᱛᱩᱢ ᱞᱟᱹᱭ ᱢᱮᱥᱮ? ᱠᱩᱲᱟᱹᱨᱤᱭᱟᱹ, ᱠᱩᱲᱟᱹᱨᱤᱭᱟᱹ᱾ ᱦᱮᱸ, ᱯᱳᱥᱴ ᱵᱮᱞᱤᱭᱟᱛᱳᱲ᱾ ᱦᱮᱸ, ᱯᱳᱥᱴ ᱵᱮᱞᱤᱭᱟᱛᱳᱲ ᱟᱨ ᱛᱷᱟᱱᱟ ᱫᱚ? ᱵᱚᱲᱡᱚᱲᱟ᱾ ᱵᱚᱲᱡᱚᱲᱟ, ᱡᱮᱞᱟ ᱵᱟᱸᱠᱩᱲᱟ᱾ ᱦᱮᱸ᱾ ᱟᱪᱪᱷᱟ, ᱟᱢᱟᱜ ᱢᱳᱵᱟᱭᱤᱞ ᱱᱟᱢᱵᱟᱨ ᱞᱟᱹᱭ ᱛᱟᱢ, ᱱᱚᱣᱟᱧ ᱟᱲᱟᱜᱟ ᱦᱟᱸᱜ᱾ ᱦᱮᱸ, 80᱾ 80᱾ 16᱾ 16᱾ 17᱾ 17᱾ 98᱾ 98᱾ 35᱾ 35᱾ ᱢᱟ ᱮᱱᱠᱷᱟᱱ ᱵᱟᱸᱠᱩᱲᱟ ᱡᱮᱞᱟ ᱨᱮᱱ ᱥᱟᱱᱟᱢ ᱥᱟᱱᱛᱟᱲ ᱵᱚᱭᱦᱟ ᱠᱚ, ᱢᱟᱹᱡᱷᱤ ᱠᱚ, ᱯᱟᱨᱜᱟᱱᱟ ᱵᱟᱵᱟ ᱠᱚ, ᱯᱟᱨᱟᱱᱤᱠ ᱵᱟᱵᱟ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱟᱞᱮ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱚᱱᱟ ᱡᱟᱦᱟᱸ ᱚᱸᱰᱮ ᱦᱮᱱᱰᱵᱤᱞ ᱠᱚ ᱵᱤᱞᱟᱹᱣ ᱮᱫᱟ, ᱟᱵᱚ ᱥᱟᱹᱨᱤ ᱫᱷᱚᱨᱚᱢ ᱨᱮᱱᱟᱜ ᱯᱨᱚᱪᱟᱨ ᱮᱵᱚᱝ ᱥᱟᱶᱛᱮ ᱡᱮ ᱱᱚᱜᱼᱚᱭ ᱦᱚᱲᱢᱚ ᱫᱤᱦᱤᱱ ᱱᱟᱭ ᱵᱟᱲᱮ ᱱᱟᱯᱟᱭ ᱵᱟᱲᱮ ᱦᱮᱥᱮᱡ ᱜᱮ ᱥᱮᱠᱨᱮᱡ ᱜᱮ ᱫᱚᱦᱚ ᱨᱮᱱᱟᱜ᱾ ᱛᱚ ᱢᱟ ᱟᱯᱮ ᱵᱟᱲᱟᱭ ᱠᱟᱜ ᱯᱮ, ᱚᱱᱟ ᱠᱷᱮᱨᱣᱟᱞ ᱛᱩᱠᱟᱹ ᱥᱤᱣᱞᱤᱵᱚᱱᱟ ᱠᱷᱚᱱ ᱠᱚ ᱯᱟᱥᱱᱟᱣ ᱫᱟᱠᱚ᱾ ᱜᱚᱲᱚ ᱮᱢᱟ ᱠᱚ ᱛᱟᱵᱚᱱ ᱯᱮ ᱟᱨ ᱟᱯᱮ ᱦᱚᱸ ᱜᱚᱲᱚ ᱯᱮ ᱧᱟᱢᱟ᱾ ᱚᱱᱟ ᱢᱳᱵᱟᱭᱤᱞ ᱛᱮ ᱡᱳᱜᱟᱡᱳᱜᱽ ᱯᱮ, ᱚᱱᱟ ᱞᱟᱹᱜᱤᱫ ᱛᱮ ᱯᱨᱚᱛᱤᱴᱟ ᱡᱮᱞᱟ ᱠᱚᱢᱤᱴᱤ ᱞᱮ ᱵᱮᱱᱟᱣ ᱮᱫᱟ᱾ ᱢᱟ ᱮᱱᱠᱷᱟᱱ ᱡᱤᱥᱩ ᱢᱩᱨᱢᱩ ᱜᱚᱢᱠᱮ ᱦᱚᱸ ᱟᱹᱰᱤ ᱟᱹᱰᱤ ᱥᱟᱨᱦᱟᱣ᱾ ᱥᱟᱶᱛᱮ ᱱᱚᱣᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱟᱱᱟᱢ ᱥᱚᱫᱚᱥᱥᱚ ᱠᱚ, ᱠᱚᱨᱢᱤ ᱠᱚ ᱥᱟᱭ ᱥᱟᱭ ᱥᱟᱨᱦᱟᱣ᱾ ᱱᱚᱝᱠᱟ ᱜᱮ ᱯᱨᱚᱪᱟᱨ ᱛᱟᱵᱚᱱ ᱯᱮ᱾ ᱴᱷᱤᱠ ᱜᱮᱭᱟ, ᱢᱟ ᱛᱟᱦᱚᱞᱮ ᱱᱤᱛᱚᱜ ᱞᱮᱠᱟ ᱫᱚ᱾ ᱦᱮᱸ, ᱢᱩᱪᱟᱹᱫ ᱨᱮ ᱟᱨᱚ ᱫᱚᱦᱲᱟ ᱠᱟᱭᱛᱮ ᱦᱩᱰᱤᱧ ᱠᱚᱫᱚ ᱫᱩᱞᱟᱹᱲ ᱟᱨ ᱢᱟᱨᱟᱝ ᱠᱚᱫᱚ ᱡᱚᱦᱟᱨ᱾ ᱦᱮᱸ, ᱵᱟᱲᱟᱭ ᱠᱟᱛᱮ ᱟᱞᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱠᱷᱚᱱ ᱥᱚᱦᱚ ᱥᱚᱢᱯᱟᱫᱚᱠ ᱡᱤᱥᱩ ᱢᱩᱨᱢᱩ ᱤᱧ ᱞᱟᱹᱭᱫᱟ᱾ ᱦᱮᱸ᱾ ᱟᱫᱚ ᱴᱷᱤᱠ᱾ ᱟᱫᱚ ᱚᱱᱟᱛᱮ ᱡᱚᱦᱟᱨ, ᱡᱚᱦᱟᱨ᱾ ᱟᱹᱞᱤᱧ ᱱᱚᱰᱮ᱾ ᱦᱮᱸ᱾ ᱴᱷᱤᱠ ᱜᱮᱭᱟ, ᱢᱟ ᱡᱚᱦᱟᱨ ᱜᱮ᱾